ᱡᱚᱛᱚ ᱧᱮᱧᱮᱞᱤᱭᱟᱹ ᱠᱚ, ᱡᱚᱛᱚ ᱠᱚ ᱥᱟᱹᱜᱩᱱ ᱡᱚᱦᱟᱨ ᱟᱹᱞᱤᱧ ᱯᱟᱦᱴᱟ ᱥᱮᱫ ᱠᱷᱚᱱᱟᱜ᱾ ᱟᱨ ᱟᱹᱞᱤᱧ ᱞᱤᱧ ᱦᱮᱡ ᱟᱠᱟᱱᱟ ᱛᱮᱦᱮᱧ ᱦᱟᱡᱟᱨᱤᱵᱟᱜᱽ ᱱᱚᱣᱟ ᱤᱞᱮᱠᱴᱨᱚᱱᱤᱠ ᱢᱚᱞ ᱨᱮ᱾ ᱟᱨ ᱱᱚᱰᱮ ᱟᱹᱞᱤᱧ ᱞᱤᱧ ᱯᱟᱨᱪᱮᱡᱮᱫ ᱠᱟᱱᱟ ᱢᱤᱫᱴᱮᱱ ᱢᱮᱠ ᱟᱨ ᱢᱤᱫᱴᱮᱱ ᱦᱟᱸᱜ ᱱᱚᱣᱟ ᱴᱨᱤᱯᱚᱞ ᱥᱴᱮᱱᱰ᱾ ᱟᱨ ᱱᱤᱛᱚᱜ ᱦᱟᱸᱜ ᱱᱚᱜᱼᱚᱭ ᱱᱤᱛᱚᱜ ᱞᱤᱧ ᱤᱥᱛᱮᱢᱟᱞᱮᱫ ᱠᱟᱱᱟ, ᱚᱱᱟ ᱫᱚ ᱦᱟᱸᱜ ᱛᱮᱦᱮᱧᱟᱜ ᱠᱤᱨᱤᱧᱟᱜ ᱠᱟᱱ ᱜᱮᱭᱟ, ᱟᱹᱰᱤ ᱞᱤᱧ ᱯᱮ-ᱟ᱾ ᱟᱨ ᱥᱴᱮᱱᱰ ᱦᱟᱸᱜ ᱯᱮ ᱧᱮᱞᱮᱫ ᱠᱟᱱ ᱜᱮᱭᱟ ᱱᱚᱜᱼᱚ ᱱᱚᱰᱮ, ᱱᱚᱣᱟ ᱜᱮᱞᱤᱧ ᱠᱤᱨᱤᱧᱮᱫ ᱠᱟᱱᱟ ᱦᱟᱸᱜ᱾ ᱟᱫᱚ ᱱᱤᱛᱚᱜ ᱞᱤᱧ ᱯᱮᱭᱮᱫ ᱠᱟᱱᱟ, ᱟᱫᱚ ᱢᱟ ᱞᱟᱦᱟ ᱥᱮᱫ ᱵᱷᱤᱰᱤᱭᱳ ᱵᱚᱱ ᱠᱚᱱᱴᱤᱱᱤᱭᱩ ᱵᱚᱱ ᱛᱟᱦᱮᱱᱟ᱾ ᱟᱢ ᱦᱚᱸ ᱠᱟᱛᱷᱟ ᱡᱟᱦᱟᱱᱟᱜ ᱮᱢ ᱞᱟᱹᱭ᱾ ᱟᱨ ᱱᱚᱜᱼᱚᱭ ᱱᱟ ᱮᱠᱫᱚᱢ ᱤᱧ ᱴᱷᱮᱱ ᱢᱮᱠ ᱮ ᱞᱟᱜᱟᱣ ᱠᱮᱫᱟ ᱟᱨ ᱟᱡ ᱜᱮ ᱨᱚᱲ ᱠᱮᱫᱟ, ᱟᱫᱚ ᱚᱱᱟᱛᱮ ᱟᱹᱰᱤ ᱵᱮᱥ ᱤᱧ ᱢᱮᱛᱟ ᱫᱮᱭᱟ, ᱡᱮᱞᱮᱠᱟ ᱞᱟᱹᱭ ᱠᱮᱫᱟ, ᱟᱯᱮ ᱞᱟᱹᱭᱟᱫ ᱯᱮᱭᱟ᱾ ᱟᱨ ᱱᱚᱜᱼᱚᱭ ᱱᱟ, ᱱᱚᱜᱼᱚ ᱱᱚᱣᱟ ᱢᱤᱫᱴᱮᱡ ᱛᱮᱦᱮᱧ ᱞᱤᱧ ᱠᱤᱨᱤᱧ ᱤᱫᱤᱭᱮᱫᱟ᱾ ᱟᱹᱰᱤ ᱫᱤᱱ ᱠᱷᱚᱱ ᱜᱮ ᱱᱚᱣᱟ ᱠᱤᱨᱤᱧ ᱞᱟᱹᱜᱤᱫ ᱦᱤᱡᱩᱜ ᱞᱟᱹᱜᱤᱫ ᱥᱚᱢᱚᱭ ᱵᱟᱹᱞᱤᱧ ᱧᱟᱢᱮᱫ ᱛᱟᱦᱮᱱᱟ, ᱚᱱᱟ ᱠᱷᱟᱹᱛᱤᱨ ᱵᱟᱹᱞᱤᱧ ᱦᱤᱡᱩᱜ ᱠᱟᱱ ᱛᱟᱦᱮᱱᱟ᱾ ᱥᱟᱶᱛᱮ ᱨᱮ ᱛᱮᱦᱮᱧ ᱞᱤᱧ ᱢᱮᱱ ᱠᱮᱫᱟ, ᱪᱮᱫ ᱦᱚᱸ ᱵᱟᱞᱟᱝ ᱪᱤᱠᱟᱹᱭᱮᱫᱟ, ᱫᱟᱜ ᱮᱫᱟᱭ ᱱᱟᱥᱮ ᱱᱟᱥᱮ, ᱛᱚ ᱫᱮᱞᱟ ᱞᱟᱝ ᱫᱟᱬᱟ ᱦᱤᱡᱩᱜᱼᱟ᱾ ᱫᱟᱜ ᱛᱮᱞᱟᱝ ᱞᱚᱦᱚᱫ ᱠᱟᱱ ᱜᱮᱭᱟ, ᱱᱚᱜᱼᱚ ᱱᱚᱝᱠᱟ ᱞᱤᱧ ᱞᱚᱦᱚᱫ ᱠᱟᱱᱟ, ᱥᱩᱨᱩ ᱯᱩᱴᱩ ᱜᱮᱰᱮ ᱞᱮᱠᱟ᱾ ᱟᱨ ᱞᱤᱧ ᱜᱟᱥᱟᱣ ᱵᱟᱲᱟᱜ ᱠᱟᱱ ᱠᱷᱟᱱ ᱚᱱᱠᱟ ᱜᱮ ᱮᱠᱫᱚᱢ ᱤᱭᱟᱹ ᱫᱟᱜ ᱠᱚ ᱯᱟᱹᱥᱤᱨᱚᱜ ᱠᱟᱱᱟ᱾ ᱟᱨ ᱥᱟᱶᱛᱮ ᱨᱮ ᱱᱚᱜᱼᱚ ᱱᱚᱣᱟ ᱫᱚᱠᱟᱱ ᱨᱮᱜᱮ ᱞᱤᱧ ᱠᱤᱨᱤᱧ ᱠᱮᱜᱼᱟ, ᱟᱨ ᱱᱚᱜᱼᱚ ᱱᱚᱣᱟ ᱠᱚᱨᱮ ᱜᱮ ᱢᱮᱠ ᱞᱤᱧ ᱠᱤᱨᱤᱧ ᱠᱮᱜᱼᱟ ᱱᱤᱛᱚᱜ ᱫᱚ᱾ ᱢᱟ ᱚᱱᱠᱟ ᱜᱮ ᱞᱟᱦᱟ ᱥᱮᱫ ᱟᱹᱞᱤᱧ ᱩᱫᱩᱜᱟ ᱦᱟᱸᱜ᱾ ᱱᱚᱰᱮ ᱞᱤᱧ ᱡᱷᱤᱡ ᱠᱮᱫᱟ ᱟᱨ ᱱᱤᱛᱚᱜ ᱞᱤᱧ ᱵᱚᱞᱚᱜ ᱞᱟᱹᱜᱤᱫ ᱚᱱᱟ ᱤᱭᱟᱹ ᱨᱮ, ᱱᱚᱜᱼᱚᱭ ᱞᱤᱯᱷᱴ ᱨᱮ ᱡᱷᱤᱡ ᱮᱱᱟ᱾ ᱱᱚᱜᱼᱚᱭ ᱛᱚ ᱤᱧ ᱦᱚᱧ ᱦᱮᱡ ᱮᱱᱟ, ᱱᱚᱜᱼᱚᱭ ᱵᱟᱱᱟ ᱦᱚᱲ ᱞᱤᱧ ᱦᱮᱡ ᱮᱱᱟ᱾ ᱟᱫᱚ ᱱᱤᱛᱚᱜ ᱞᱤᱧ ᱥᱤᱝ ᱯᱟᱴ, ᱚᱱᱮ ᱚᱱᱠᱟ ᱡᱷᱤᱡᱚᱜ ᱠᱟᱱᱟ ᱟᱨ ᱥᱤᱝᱚᱜ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ ᱯᱩᱨᱟᱹ ᱫᱩᱣᱟᱹᱨ ᱞᱤᱧ ᱦᱟᱭ ᱯᱷᱟᱭ ᱦᱚᱪᱚᱭᱮᱫᱟ᱾ ᱟᱪᱪᱷᱟ, ᱱᱤᱛᱚᱜ ᱥᱤᱝ ᱦᱚᱪᱚ, ᱛᱟᱨ ᱥᱮ ᱞᱟᱝ ᱡᱟᱦᱟᱡᱽ ᱨᱮ ᱞᱟᱝ ᱫᱮᱡ ᱞᱮᱜᱟ᱾ ᱦᱮᱸ, ᱴᱩ᱾ ᱱᱚᱜᱼᱚᱭ ᱱᱤᱛᱚᱜ ᱫᱚᱞᱤᱧ ᱟᱬᱜᱚᱭᱮᱱᱟ᱾ ᱵᱟᱥ, ᱟᱬᱜᱚᱭᱮᱱᱟᱞᱤᱧ᱾ ᱱᱤᱛᱚᱜ ᱫᱚ ᱦᱟᱸᱜ ᱡᱷᱤᱡᱚᱜᱼᱟ ᱦᱟᱸᱜ᱾ ᱫᱩᱣᱟᱹᱨ ᱡᱷᱤᱡ ᱮᱱᱟ᱾ ᱱᱤᱛᱚᱜ V2 ᱨᱮᱞᱤᱧ ᱦᱮᱡ ᱟᱠᱟᱱᱟ᱾ ᱟᱨ ᱱᱩᱭ ᱞᱟᱦᱟ ᱥᱮᱫ ᱛᱟᱲᱟᱢ ᱮᱫᱟ, ᱧᱮᱞ ᱠᱟᱱ ᱜᱮᱭᱟ ᱯᱮ᱾ ᱯᱩᱨᱟᱹ ᱢᱟᱥᱛᱤ ᱛᱟᱲᱟᱢᱮᱜᱼᱟ ᱮᱠᱫᱚᱢ᱾ ᱱᱚᱜᱼᱚ ᱱᱚᱝᱠᱟ ᱢᱮᱱᱟᱜ ᱟᱱᱟᱝ ᱟᱹᱰᱤ ᱢᱚᱡᱽ᱾ ᱱᱚᱣᱟ ᱠᱚ ᱠᱟᱹᱴᱤᱡ ᱜᱤᱫᱽᱨᱟᱹᱣᱟᱜ ᱠᱟᱱᱟ, ᱱᱚᱰᱮ ᱠᱷᱚᱡ ᱜᱮᱞᱮ ᱠᱤᱨᱤᱧ ᱤᱫᱤ ᱠᱚᱣᱟ ᱟᱞᱮ ᱫᱚ᱾ ᱵᱟᱹᱲᱤᱡ ᱫᱤᱱ ᱠᱮ ᱵᱟᱫ ᱞᱤᱧ ᱦᱮᱡ ᱮᱱᱟ᱾ ᱱᱩᱭ ᱱᱚᱛᱮ ᱪᱮᱫ ᱞᱮᱠᱟᱭ ᱰᱟᱱᱥ ᱮᱫᱟ ᱵᱟᱡᱟᱜ ᱟᱸᱡᱚᱢ ᱛᱮ, ᱮᱠᱫᱚᱢ ᱯᱩᱨᱟᱹ ᱡᱳᱨ᱾ ᱚᱱᱟ ᱠᱚᱫᱚ ᱠᱟᱹᱴᱤᱡ ᱜᱤᱫᱽᱨᱟᱹᱣᱟᱜ ᱠᱟᱱᱟ᱾ ᱧᱮᱞ ᱫᱟᱹᱧ ᱪᱮᱫ ᱞᱮᱠᱟ ᱢᱮᱱᱟᱜᱼᱟ ᱱᱟᱝ᱾ ᱱᱚᱣᱟ ᱠᱚ ᱠᱟᱹᱴᱤᱡ ᱜᱤᱫᱽᱨᱟᱹ᱾ ᱦᱟᱭ ᱥᱟᱱᱟᱢ ᱠᱚ, ᱥᱟᱹᱜᱩᱱ ᱡᱚᱦᱟᱨ᱾ ᱟᱹᱞᱤᱧ ᱛᱮᱦᱮᱧ ᱱᱚᱸᱰᱮ ᱡᱚᱢ ᱦᱩᱭᱩᱜ ᱠᱟᱱᱟ, ᱚᱱᱟ ᱜᱮᱞᱤᱧ ᱡᱚᱢ ᱞᱟᱹᱜᱤᱫ ᱱᱤᱛᱚᱜ ᱫᱚ ᱫᱟᱜ ᱤᱧ ᱧᱩᱭᱮᱫᱟ᱾ ᱡᱚᱛᱚ ᱠᱚ ᱥᱟᱹᱜᱩᱱ ᱡᱚᱦᱟᱨ᱾ ᱟᱹᱞᱤᱧ ᱯᱮ ᱧᱮᱞ ᱵᱚᱱᱟ ᱞᱤᱧ ᱜᱮ ᱡᱟᱹᱱᱤᱡ ᱚᱠᱚᱭ ᱠᱟᱱᱟᱞᱤᱧ ᱢᱮᱱᱛᱮ, ᱮᱰᱤᱭᱟᱨ ᱠᱚᱢᱮᱰᱤ ᱤᱭᱩᱴᱩᱵᱽ ᱪᱮᱱᱮᱞ ᱨᱮᱱ ᱦᱤᱨᱳ᱾ ᱦᱮᱸ ᱥᱮ, ᱟᱫᱚ ᱡᱟᱦᱟᱸᱭ ᱜᱮ ᱟᱯᱮ ᱯᱮ ᱢᱚᱱᱮ ᱠᱮᱫ ᱟᱹᱞᱤᱧ ᱫᱚᱞᱤᱧ ᱢᱚᱱᱮ ᱠᱮᱫᱟ ᱦᱤᱨᱳ ᱠᱟᱱᱟᱞᱤᱧ᱾ ᱦᱮᱸ, ᱟᱹᱞᱤᱧ ᱫᱚᱞᱤᱧ ᱦᱤᱨᱳ ᱠᱟᱱ ᱜᱮᱭᱟ᱾ ᱚᱱᱟ ᱠᱷᱟᱹᱛᱤᱨ ᱛᱮ ᱛᱮᱦᱮᱧ ᱫᱚ ᱱᱚᱜᱼᱚ ᱱᱚᱸᱰᱮ ᱫᱟᱨᱩ ᱨᱮᱭᱟᱜ ᱵᱮᱝᱠ ᱚᱯᱷ ᱤᱱᱰᱤᱭᱟ ᱵᱟᱜᱟᱞ ᱨᱮ ᱢᱤᱫᱴᱮᱱ ᱟᱹᱰᱤ ᱯᱷᱮᱢᱟᱥ ᱧᱩᱛᱩᱢᱟᱱ ᱤᱭᱟᱹ ᱢᱮᱱᱟᱜᱼᱟ ᱱᱚᱸᱰᱮ ᱪᱟᱭᱱᱤᱡᱽ ᱱᱚᱜᱼᱚᱭ ᱪᱟᱣᱢᱤᱱ ᱠᱚ ᱢᱮᱛᱟᱜ ᱠᱟᱱ᱾ ᱦᱳᱴᱮᱞ ᱢᱮᱱᱟᱜᱼᱟ᱾ ᱛᱚ ᱱᱚᱸᱰᱮ ᱜᱮ ᱟᱹᱞᱤᱧ ᱞᱤᱧ ᱡᱚᱢᱮᱫ ᱠᱟᱱᱟ, ᱛᱚ ᱟᱹᱰᱤ ᱨᱟᱹᱥᱠᱟᱹ ᱟᱴᱠᱟᱨᱚᱜ ᱠᱟᱱᱟ᱾ ᱪᱟᱦᱮ ᱯᱮ ᱢᱤᱫ ᱫᱤᱱ ᱫᱚ ᱮᱠᱫᱚᱢ ᱡᱚᱛᱚᱣᱟᱜ ᱡᱚᱢ ᱞᱟᱜᱟᱜᱼᱟ ᱪᱟᱦᱮ᱾ ᱟᱨ ᱟᱯᱮ ᱦᱚᱸ ᱫᱟᱨᱩ ᱵᱮᱝᱠ ᱠᱷᱚᱱ ᱵᱟᱜᱟᱞ ᱨᱮ ᱢᱤᱫᱴᱮᱡ ᱤᱭᱟᱹ ᱢᱮᱱᱟᱜᱼᱟ, ᱪᱟᱭᱱᱤᱡᱽ, ᱧᱩᱛᱩᱢ ᱫᱚ ᱢᱮᱱᱟᱜᱼᱟ ᱟᱥᱤᱠᱟ ᱯᱷᱟᱥᱴ ᱯᱷᱩᱰ᱾ ᱛᱚ ᱟᱯᱮ ᱯᱮ ᱦᱮᱡ ᱫᱟᱲᱮᱭᱟᱜᱼᱟ ᱟᱨ ᱯᱮ ᱡᱚᱢ ᱫᱟᱲᱮᱭᱟᱜᱼᱟ᱾ ᱱᱚᱸᱰᱮ ᱟᱹᱰᱤ ᱢᱚᱡᱽ ᱮ ᱵᱮᱱᱟᱣᱟ ᱟᱨ ᱟᱹᱰᱤ ᱢᱚᱡᱽ ᱥᱤᱵᱤᱞ ᱛᱟᱭᱟ ᱱᱚᱸᱰᱮᱱᱟᱜ ᱜᱮ, ᱚᱱᱟᱛᱮ ᱤᱧ ᱫᱚ ᱱᱚᱸᱰᱮᱱᱟᱜ ᱜᱤᱧ ᱠᱩᱥᱤᱭᱟᱜᱼᱟ, ᱚᱱᱟᱛᱮ ᱱᱚᱸᱰᱮ ᱜᱮᱞᱤᱧ ᱡᱚᱢ ᱮᱫᱟ᱾ ᱟᱫᱚ ᱢᱟ ᱚᱱᱠᱟ ᱜᱮ ᱵᱤ ᱠᱚᱱᱴᱤᱱᱤᱭᱩ ᱯᱮ ᱛᱟᱦᱮᱱ ᱛᱟᱵᱚᱱᱟ᱾ ᱟᱨ ᱛᱮᱦᱮᱧᱟᱜ ᱡᱚᱢ ᱨᱮᱫᱚ ᱢᱮᱱᱟᱜ ᱠᱟᱜᱼᱟ ᱱᱟᱝ ᱪᱟᱣᱢᱤᱱ ᱢᱮᱱᱟᱜᱼᱟ ᱱᱟᱝ᱾ ᱟᱨ ᱢᱮᱱᱟᱜ ᱠᱟᱱ ᱛᱟᱹᱞᱤᱧᱟ ᱪᱤᱠᱮᱱ ᱪᱤᱞᱤ᱾ ᱪᱤᱠᱮᱱ ᱪᱤᱞᱤ ᱟᱨ ᱪᱟᱣᱢᱤᱱ ᱢᱮᱱᱟᱜᱼᱟ ᱱᱟᱝ᱾ ᱯᱷᱟᱥᱴ ᱫᱚᱞᱤᱧ ᱡᱚᱢ ᱞᱟᱦᱟᱭᱮᱫᱟ ᱪᱟᱣᱢᱤᱱ ᱱᱚᱜᱼᱚᱭ᱾ ᱫᱟᱭᱟ, ᱟᱢᱟᱜ ᱵᱟᱹᱲᱤᱡ ᱡᱚᱞᱫᱤᱢ ᱡᱚᱢ ᱪᱟᱵᱟ ᱠᱮᱫ᱾ ᱨᱮᱸᱜᱮᱡ ᱟᱠᱟᱫ ᱢᱮᱭᱟ ᱰᱷᱮᱨ ᱜᱮ ᱪᱮ, ᱜᱟᱹᱭ ᱞᱮᱠᱟ? ᱨᱮᱸᱜᱮᱡ ᱟᱠᱟᱫᱤᱧᱟ, ᱚᱱᱟ ᱛᱮᱜᱮ ᱛᱚᱧ ᱡᱚᱢ ᱮᱫᱟ᱾ ᱟᱪᱪᱷᱟ᱾ ᱟᱢ ᱦᱟᱱᱛᱮ ᱱᱟᱛᱮ ᱤᱭᱟᱹ ᱞᱮᱠᱟ, ᱱᱩᱠᱩ ᱠᱤᱥᱱᱤ ᱪᱮᱬᱮ ᱞᱮᱠᱟᱢ ᱩᱰᱟᱹᱣ ᱵᱟᱲᱟᱭ ᱠᱟᱱᱟ, ᱤᱭᱟᱹ ᱞᱮᱠᱟ, ᱩᱲᱤᱡ ᱞᱮᱠᱟ᱾ ᱦᱮᱸ ᱛᱚ, ᱟᱫᱚ ᱤᱧ ᱫᱚ ᱦᱟᱱᱛᱮ ᱱᱟᱛᱮᱧ ᱧᱮᱞ ᱵᱟᱲᱟᱭᱮᱫᱟ᱾ ᱵᱟᱹᱭ ᱵᱟᱹᱭ ᱛᱮᱢ ᱡᱚᱢ, ᱡᱟᱛᱮ ᱥᱯᱤᱰ ᱮᱢ ᱡᱚᱢ᱾ ᱞᱟᱡ ᱨᱮᱜᱮ ᱡᱚᱛᱚ ᱵᱚᱞᱚᱜᱼᱟ ᱱᱟᱦᱟᱜ᱾ ᱤᱧ ᱫᱚ ᱥᱯᱤᱰ ᱤᱧ ᱡᱚᱢᱮᱫ᱾ ᱦᱮᱸ, ᱛᱟ ᱡᱚᱛᱚ ᱢᱤᱫ ᱫᱚᱢ ᱛᱮ ᱤᱧ ᱫᱚᱧ ᱡᱚᱢ ᱪᱟᱵᱟ ᱜᱚᱫ ᱠᱟᱛᱟ ᱯᱮᱭᱟ᱾ ᱥᱮ? ᱵᱟᱥ᱾ ᱯᱮ ᱧᱮᱞ ᱞᱤᱧ ᱠᱟᱱ ᱜᱮᱭᱟ, ᱱᱤᱛᱚᱜ ᱫᱚ ᱪᱟᱣᱢᱤᱱ ᱫᱚ ᱟᱹᱭᱠᱟᱹᱣ ᱦᱟᱛᱟᱲ ᱠᱟᱫᱟ᱾ ᱱᱚᱣᱟ ᱪᱮᱫ ᱠᱚ ᱢᱮᱛᱟᱜ ᱠᱟᱱ, ᱪᱤᱠᱮᱱ? ᱫᱚ ᱟᱹᱰᱤᱧ ᱠᱩᱥᱤᱭᱟᱜᱼᱟ, ᱚᱱᱟᱛᱮ ᱥᱯᱤᱰ ᱛᱤᱧ ᱡᱚᱢᱮᱫ ᱠᱟᱱᱟ᱾ ᱱᱚᱜᱼᱚᱭ ᱪᱤᱠᱮᱱ ᱤᱧ ᱡᱚᱢ ᱞᱟᱦᱟᱭᱮᱫᱟ, ᱪᱤᱠᱮᱱ᱾ ᱱᱚᱜᱼᱚᱭ, ᱱᱚᱜᱼᱚᱭ, ᱱᱚᱜᱼᱚᱭ᱾ ᱟᱹᱰᱤ ᱢᱚᱡᱽ ᱠᱟᱱᱟ᱾ ᱮᱭᱟ, ᱤᱱᱟᱹᱜ ᱵᱮᱥ ᱫᱚ ᱥᱤᱵᱤᱞ ᱠᱟᱱ ᱜᱮᱭᱟ᱾ ᱡᱚᱛᱚ ᱠᱚ ᱥᱟᱹᱜᱩᱱ ᱡᱚᱦᱟᱨ᱾ ᱟᱨ ᱟᱹᱞᱤᱧ ᱦᱟᱸᱜ ᱡᱟᱦᱟᱸ ᱱᱤᱛᱚᱜ ᱟᱹᱞᱤᱧ ᱠᱮᱢᱮᱨᱟ ᱥᱴᱮᱱᱰ ᱠᱤᱨᱤᱧ ᱠᱟᱛᱮ ᱦᱟᱸᱜ ᱯᱷᱟᱥᱴ ᱵᱟᱨ ᱞᱤᱧ ᱤᱥᱛᱮᱢᱟᱞᱮᱫ ᱠᱟᱱᱟ᱾ ᱟᱨ ᱠᱤᱨᱤᱧ ᱠᱟᱛᱮ ᱯᱷᱟᱥᱴ ᱵᱟᱨ ᱠᱟᱱ ᱛᱟᱹᱞᱤᱧᱟ ᱱᱚᱣᱟ ᱫᱚ, ᱡᱟᱦᱟᱸ ᱫᱚ ᱟᱹᱞᱤᱧ ᱱᱤᱛᱚᱜ ᱪᱟᱭᱱᱤᱡᱽ ᱯᱷᱟᱥᱴ ᱯᱷᱩᱰ ᱨᱮ ᱦᱮᱡ ᱠᱟᱛᱮ ᱪᱟᱣᱢᱤᱱ ᱞᱤᱧ ᱡᱚᱢᱮᱫ ᱠᱟᱱᱟ ᱟᱨ ᱪᱤᱠᱮᱱ ᱪᱤᱞᱤ ᱞᱤᱧ ᱡᱚᱢᱮᱫ ᱠᱟᱱᱟ᱾ ᱟᱫᱚ ᱞᱟᱦᱟ ᱥᱮᱫ ᱱᱚᱝᱠᱟ ᱜᱮ ᱟᱨᱚ ᱧᱮᱞ ᱛᱟᱵᱚᱱ᱾ ᱫᱟᱜ ᱛᱮᱛᱟᱝ ᱠᱮᱫᱮᱭᱟ, ᱵᱚᱞᱮ ᱚᱱᱠᱟ ᱵᱩᱡᱷᱟᱹᱜ ᱠᱟᱱᱟ ᱠᱤ ᱮᱠᱫᱚᱢ 200 ᱠᱤᱞᱳᱢᱤᱴᱟᱨ ᱨᱮ ᱫᱟᱹᱲ ᱟᱠᱟᱫ᱾ ᱤᱧᱟᱹᱜ ᱞᱟᱡ ᱮ ᱨᱮᱸᱜᱮᱡ ᱟᱠᱟᱫᱮᱭᱟ, ᱚᱱᱟᱛᱮ ᱫᱟᱜ ᱤᱧ ᱧᱩ ᱠᱮᱫᱟ᱾ ᱛᱚ ᱞᱟᱡ ᱮᱢᱟᱭ ᱢᱮᱥᱮ, ᱢᱚᱪᱟ ᱫᱚ ᱪᱮᱫ ᱞᱟᱹᱜᱤᱫ ᱮᱢᱟᱭ ᱠᱟᱱᱟ? ᱱᱤᱛᱚᱜ ᱫᱚ ᱪᱤᱠᱮᱱ